ᱢᱤᱫᱴᱤᱡ ᱟᱭᱳ ᱦᱚᱲ ᱟᱸᱡᱚᱢ ᱠᱟᱛᱮ ᱤᱧ ᱦᱮᱡ ᱟᱠᱟᱱᱟ, ᱧᱩᱛᱩᱢ ᱡᱮ ᱟᱹᱰᱤ ᱚᱥᱚᱦᱟᱭ ᱨᱮ ᱦᱮᱱᱟᱭᱟ, ᱩᱱᱤ ᱵᱟᱠᱷᱨᱟ ᱛᱮ ᱠᱤᱪᱷᱤ ᱥᱟᱦᱟᱡᱽᱡᱚ ᱚᱱᱠᱟ ᱮᱢ ᱞᱟᱹᱜᱤᱫ ᱛᱮ ᱦᱮᱡ ᱥᱮᱴᱮᱨ ᱟᱠᱟᱱᱟ᱾ ᱯᱨᱚᱥᱟᱥᱚᱱ ᱦᱚᱸᱠᱚ ᱤᱫᱤ ᱫᱚᱨᱠᱟᱨ ᱜᱮ᱾ ᱧᱮᱞ ᱯᱮ ᱚᱠᱟ ᱞᱮᱠᱟᱱ ᱤᱭᱟᱹ ᱨᱮ ᱦᱮᱱᱟᱜ ᱠᱤᱱᱟ, ᱢᱤᱫᱴᱤᱡ ᱱᱚᱣᱟ ᱥᱤᱛᱩᱝ, ᱩᱱᱟᱹᱜ ᱢᱟᱨᱟᱝ ᱥᱤᱛᱩᱝ ᱨᱮ ᱢᱤᱫᱴᱤᱡ ᱛᱤᱨᱯᱚᱞ ᱤᱭᱟᱹ ᱞᱟᱛᱟᱨ ᱨᱮ ᱦᱮᱱᱟᱜ ᱠᱤᱱᱟ᱾ ᱚᱱᱟ ᱛᱤᱨᱯᱚᱞ ᱞᱟᱛᱟᱨ ᱨᱮ ᱦᱚᱲ ᱛᱟᱦᱮᱱ ᱥᱚᱢᱵᱷᱚᱵ ᱠᱤ? ᱚᱱᱟ ᱯᱨᱚᱥᱟᱥᱚᱱ ᱪᱮᱫᱟᱜ ᱵᱟᱠᱚ ᱧᱮᱞᱮᱜᱼᱟ? ᱚᱱᱟ ᱦᱚᱸ ᱢᱤᱫᱴᱤᱡ ᱯᱨᱚᱥᱟᱥᱚᱱ ᱪᱮᱛᱟᱱ ᱨᱮ ᱫᱟᱭᱤ, ᱡᱮ ᱦᱮᱡ ᱠᱟᱛᱮ ᱦᱚᱸᱠᱚ ᱧᱮᱞ ᱤᱫᱤ ᱢᱟ ᱟᱨ ᱥᱟᱦᱟᱡᱽᱡᱚ ᱦᱟᱛ ᱠᱚ ᱵᱟᱲᱦᱟᱣ ᱢᱟ᱾ 80 ᱵᱚᱨᱥᱚ ᱨᱤᱱᱤᱡ ᱟᱴᱠᱩᱲᱟᱹ ᱵᱩᱰᱷᱤ ᱯᱚᱞᱛᱷᱤᱱ ᱞᱟᱛᱟᱨ ᱨᱮ ᱡᱟᱸᱫᱮ ᱛᱟᱸᱫᱮ ᱡᱤᱵᱚᱱ, ᱵᱟᱝᱢᱟ ᱦᱟᱨᱠᱮᱛ ᱨᱮ ᱡᱤᱵᱚᱱ ᱡᱟᱯᱚᱱᱮᱜ ᱟᱭ, ᱚᱱᱠᱟᱱ ᱠᱷᱚᱵᱚᱨ ᱢᱤᱫᱴᱟᱝ ᱱᱤᱭᱩᱡᱽ, ᱡᱟᱦᱟᱸ ᱟᱹᱫᱤᱢ ᱱᱤᱭᱩᱡᱽ ᱨᱮ ᱵᱷᱟᱭᱨᱟᱞ ᱞᱮᱱᱟ᱾ ᱟᱨ ᱚᱱᱟ ᱟᱹᱫᱤᱢ ᱱᱤᱭᱩᱡᱽ ᱨᱮᱭᱟᱜ ᱠᱷᱚᱵᱚᱨ ᱧᱮᱞᱛᱮ ᱟᱥᱟ ᱨᱮᱱᱟᱝ ᱢᱟᱨᱥᱟᱞ ᱥᱚᱝᱜᱚᱴᱷᱚᱱ ᱨᱤᱱ ᱥᱚᱱᱛᱳᱥ ᱠᱩᱢᱟᱨ ᱡᱮᱱᱟ ᱥᱮᱴᱮᱨ ᱠᱟᱛᱮᱫ ᱩᱱᱤ ᱡᱟᱦᱟᱸᱭ ᱨᱟᱹᱭᱢᱟᱹᱛ ᱴᱩᱰᱩ, ᱡᱟᱦᱟᱸᱭᱟᱜ ᱵᱚᱭᱚᱥ 80 ᱵᱚᱨᱥᱚ, ᱟᱹᱛᱩ ᱫᱚ ᱦᱩᱭᱩᱜ ᱠᱟᱱᱟ ᱠᱷᱩᱱᱴᱟ ᱵᱞᱚᱠ ᱨᱮᱱᱟᱝ ᱨᱟᱱᱤᱵᱟᱸᱫᱷ ᱯᱚᱧᱪᱟᱭᱮᱛ ᱢᱟᱹᱴᱤᱭᱟᱹᱲ ᱴᱤᱠᱨᱟᱹ, ᱵᱟᱝᱢᱟ ᱩᱲᱤᱭᱟᱹᱛᱮ ᱴᱤᱠᱚᱨᱯᱟᱲᱟ ᱟᱹᱛᱩ᱾ ᱚᱱᱟ ᱴᱤᱠᱚᱨᱯᱟᱲᱟ ᱟᱹᱛᱩ ᱛᱮ ᱥᱮᱴᱮᱨ ᱠᱟᱛᱮᱫ ᱟᱡ ᱜᱚᱲᱚ ᱥᱚᱦᱚᱫ ᱮ ᱮᱢ ᱟᱠᱟᱫᱮᱭᱟ᱾ ᱵᱟᱝᱢᱟ ᱞᱩᱜᱽᱲᱤ ᱞᱟᱯᱚ ᱠᱷᱚᱱ ᱮᱦᱚᱵ ᱠᱟᱛᱮᱫ ᱡᱚᱢᱟᱜ ᱧᱩᱣᱟᱜ, ᱵᱩᱞᱩᱝ ᱥᱩᱱᱩᱢ ᱟᱹᱜᱩ ᱠᱟᱛᱮᱫ ᱮ ᱜᱚᱲᱚ ᱟᱠᱟᱫᱮᱭᱟ, ᱡᱟᱦᱟᱸ ᱫᱚ ᱟᱥᱟ ᱨᱮᱱᱟᱝ ᱢᱟᱨᱥᱟᱞ ᱥᱚᱝᱜᱚᱴᱷᱚᱠ ᱥᱚᱱᱛᱳᱥ ᱠᱩᱢᱟᱨ ᱡᱮᱱᱟ ᱜᱚᱢᱠᱮ ᱚᱱᱟ ᱜᱚᱲᱚ ᱥᱚᱦᱚᱫ ᱮ ᱮᱢ ᱦᱚᱴᱚ ᱟᱠᱟᱫᱼᱟ᱾ ᱪᱚᱞᱚ ᱛᱚᱵᱮ ᱚᱱᱟ ᱨᱮᱭᱟᱜ ᱡᱷᱚᱞᱚᱠ ᱜᱮᱵᱚ ᱧᱮᱞ ᱞᱮᱜᱮ᱾ ᱟᱹᱞᱤᱧ ᱫᱚ ᱵᱩᱫᱷᱱᱤ ᱦᱮᱢᱵᱨᱚᱢ, ᱜᱳᱵᱤᱱᱫᱯᱩᱨ ᱥᱮᱫ ᱠᱷᱚᱱ ᱞᱤᱧ ᱦᱮᱡ ᱟᱠᱟᱱᱟ᱾ ᱱᱚᱰᱮ ᱪᱮᱫ ᱵᱟᱠᱷᱨᱟ? ᱟᱨ ᱱᱚᱰᱮ ᱱᱚᱝᱠᱟ ᱢᱤᱫᱴᱤᱡ ᱟᱭᱳ ᱦᱚᱲ ᱟᱸᱡᱚᱢ ᱠᱟᱛᱮ ᱞᱤᱧ ᱦᱮᱡ ᱟᱠᱟᱱᱟ, ᱧᱩᱛᱩᱢ ᱡᱮ ᱟᱹᱰᱤ ᱚᱥᱚᱦᱟᱭ ᱨᱮ ᱦᱮᱱᱟᱭᱟ, ᱩᱱᱤ ᱵᱟᱠᱷᱨᱟ ᱛᱮ ᱠᱤᱪᱷᱤ ᱥᱟᱦᱟᱡᱽᱡᱚ ᱚᱱᱠᱟ ᱮᱢ ᱞᱟᱹᱜᱤᱫ ᱛᱮ ᱦᱮᱡ ᱞᱮ ᱥᱮᱴᱮᱨ ᱟᱠᱟᱱᱟ᱾ ᱥᱟᱦᱟᱡᱽᱡᱚ ᱮᱢ ᱯᱮ ᱦᱮᱡ ᱟᱠᱟᱱᱟ? ᱦᱳᱭ, ᱦᱳᱭ᱾ ᱱᱚᱣᱟ ᱥᱟᱦᱟᱡᱽᱡᱚ ᱜᱚᱲᱚ ᱥᱚᱦᱚᱫ ᱢᱟ ᱢᱤᱫ ᱪᱟᱸᱫᱚ ᱵᱟᱝᱠᱷᱟᱱ ᱢᱤᱫ ᱦᱟᱴ ᱪᱟᱞᱟᱜᱼᱟ᱾ ᱦᱳᱭ, ᱦᱳᱭ᱾ ᱯᱨᱚᱥᱟᱥᱚᱱ ᱠᱚ ᱱᱚᱣᱟ ᱨᱮᱭᱟᱜ ᱯᱚᱫᱚᱠᱷᱮᱯ ᱤᱫᱤ ᱫᱚᱨᱠᱟᱨ, ᱚᱲᱟᱜ ᱫᱩᱣᱟᱹᱨ ᱠᱚ ᱱᱤᱦᱟᱹᱛᱤ, ᱵᱟᱹᱱᱩᱜᱼᱟ᱾ ᱱᱤᱦᱟᱹᱛᱤ ᱤᱫᱤ ᱫᱚᱨᱠᱟᱨ᱾ ᱪᱮᱫ ᱵᱤᱱ ᱞᱟᱹᱭᱟ ᱚᱱᱟ ᱤᱫᱤ ᱠᱟᱛᱮ, ᱵᱟᱠᱚ ᱤᱫᱤᱭᱮᱫᱼᱟ? ᱚᱱᱟ ᱞᱟᱹᱜᱤᱫ ᱛᱮᱫᱚ ᱩᱱᱠᱩ ᱯᱨᱚᱥᱟᱥᱚᱱ ᱦᱚᱸᱠᱚ ᱤᱫᱤ ᱫᱚᱨᱠᱟᱨ ᱜᱮ᱾ ᱧᱮᱞ ᱵᱤᱱ ᱚᱠᱟ ᱞᱮᱠᱟᱱ ᱤᱭᱟᱹ ᱨᱮ ᱦᱮᱱᱟᱜ ᱠᱤᱱᱟ, ᱢᱤᱫᱴᱤᱡ ᱱᱚᱣᱟ ᱥᱤᱛᱩᱝ, ᱩᱱᱟᱹᱜ ᱢᱟᱨᱟᱝ ᱥᱤᱛᱩᱝ ᱨᱮ ᱢᱤᱫᱴᱤᱡ ᱛᱤᱨᱯᱚᱞ ᱤᱭᱟᱹ ᱞᱟᱛᱟᱨ ᱨᱮ ᱦᱮᱱᱟᱜ ᱠᱤᱱᱟ᱾ ᱚᱱᱟ ᱛᱤᱨᱯᱚᱞ ᱞᱟᱛᱟᱨ ᱨᱮ ᱦᱚᱲ ᱛᱟᱦᱮᱱ ᱥᱚᱢᱵᱷᱚᱵ ᱠᱤ? ᱚᱱᱟ ᱯᱨᱚᱥᱟᱥᱚᱱ ᱪᱮᱫᱟᱜ ᱵᱟᱠᱚ ᱧᱮᱞᱮᱜᱼᱟ? ᱚᱱᱟ ᱦᱚᱸ ᱢᱤᱫᱴᱤᱡ ᱯᱨᱚᱥᱟᱥᱚᱱ ᱪᱮᱛᱟᱱ ᱨᱮ ᱫᱟᱭᱤ, ᱡᱮ ᱦᱮᱡ ᱠᱟᱛᱮ ᱦᱚᱸᱠᱚ ᱧᱮᱞ ᱤᱫᱤ ᱢᱟ ᱟᱨ ᱥᱟᱦᱟᱡᱽᱡᱚ ᱦᱟᱛ ᱠᱚ ᱵᱟᱲᱦᱟᱣ ᱢᱟ, ᱤᱱᱟᱹ ᱟᱹᱞᱤᱧ ᱞᱤᱧ ᱞᱟᱹᱭᱮᱜᱼᱟ᱾ ମୁଁ ସନ୍ତୋଷ କୁମାର ଜେନା, ଯେଉଁ ଆଶା ରେନା ମାର୍ଶାଲ ସଂଗଠନ ଅଛି ତାର ଆବାହକ। ଆଜି ଏଇଠି କ'ଣ ପାଇଁ ଆସିଛନ୍ତି, ଟିକେ କହିବେ? ଆକ୍ଚୁଆଲି ଯୋଉ ମାଉସୀଙ୍କ ପାଖକୁ ଆସିଛେ, ତାଙ୍କର ଯୋଉ ଆମର ଆଦିମ ନ୍ୟୁଜ୍ ଅଛି, ଯୋଉ ଆମର ବସନ୍ତ ଭାଇ ଅଛନ୍ତି, ସେଟା ଆମେ ସେଇ ନ୍ୟୁଜ୍ରେ ହିଁ ଦେଖିଥିଲୁ। ଦେଖିଲା ପରେ ଭାରି କଷ୍ଟ ଲାଗିଲା ବି ଯେ ଆଜି ପର୍ଯ୍ୟନ୍ତ ଆମ ସମାଜରେ ଏଇଭଳି ମା ମାନେ ଅଛନ୍ତି, ହେଲା। ସେଇଆ ଦେଖିକି ଆମେ ଯୋଗାଯୋଗ ହେଇକି ମାଉସୀଙ୍କ ପାଖରେ ପହଞ୍ଚିଲୁ। କ'ଣ ଆଜି ସାହାଯ୍ୟ ଦେବେ? ଦେଖନ୍ତୁ, ଆମେ ତ ଗୋଟେ ଖାଲି ମାଧ୍ୟମ ପାଲଟିଛୁ ଏବଂ ଆଉ ଅନ୍ୟମାନଙ୍କୁ ବି ମଧ୍ୟ ସେଇ ମାଧ୍ୟମ ଦ୍ୱାରା ମେସେଜ ଦଉଛୁ ଯେ ଆମ ଆଖି ଆଗରେ ଯଦି ବି ଏମିତି କେହି ମା ଆସୁଛନ୍ତି, ଇଏ ତ କାହାର ମା, କୋଉ ଗୋଟେ ପରିବାର ସଦସ୍ୟ। ତେଣୁ ଆମେ ବି ମେସେଜ ଦଉଛୁ ଯେ ଯଦି ବି ସେମିତି କେହି ଆମ ଆଖି ଆସୁଛି, ଆମ ଦ୍ୱାରା ଯାହା ସମ୍ଭବ ତାଙ୍କୁ ସେତିକି ସାହାଯ୍ୟ କରିବା ଦରକାର। ତାଙ୍କର ବି ବଞ୍ଚିବାର ଅଧିକାର ଅଛି, ତାଙ୍କର ବି ସମାଜରୁ ସ୍ନେହ, ପ୍ରେମ, ଆଦର ପାଇକି ଏଠି ରହିବାର ବି ଅଛି, ବଞ୍ଚିବାର ବି ଅଛି। ତେଣୁ ଆମେ ଯଦି ସମସ୍ତେ ଗୋଟେ ସେଇ ଭାବନାରେ ଚାଲିବା, ତାହେଲେ ଯେକୌଣସି ଗୋଟେ ଅସହାୟ ଲୋକ କି ଅସହାୟ ବୃଦ୍ଧା ଜଣେ ଆଉ ଏଇଭଳିଆ କଷ୍ଟ ଆଉ ନିର୍ଯାତନାରୁ ବି ସେ ବଞ୍ଚିତ ହେଇପାରିବେ। ଏଇଟା ତ ସାହାଯ୍ୟ ଆଜି ଦେଲେ ଗୋଟେ ମାସ ପରେ ସରିଯିବ ରାସନ ଫାସନ। ନିଶ୍ଚିତ। କେମିତି କ'ଣ ପରମାନେଣ୍ଟ ସଲ୍ୟୁସନ କଲେ ଭଲ ହେବ? ଦେଖନ୍ତୁ, ଆମେ ପ୍ରାୟ ପ୍ରୟାସ ରଖୁଛୁ, ଆଉ ୟା ଦ୍ୱାରା ବି ଆମେ ଯୋଉ ପ୍ରଶାସନ ବିଭାଗ ଅଛନ୍ତି, ଯୋଉ ବିଭାଗ ମାନେ କାମ କରୁଛନ୍ତି, ସେମାନଙ୍କୁ ଆମେ ରିକ୍ୱେଷ୍ଟ କରିବୁ ଏବଂ ଯୋଉ ସୋସିଆଲ ସଂଗଠନ ଅନେକ ଅଛନ୍ତି, ମୋର ବନ୍ଧୁମାନେ ଯୋଉ ମୟୂରଭଞ୍ଜରେ ଅଛନ୍ତି, ସେମାନଙ୍କୁ ମଧ୍ୟ ଆମେ ଏଇ ନ୍ୟୁଜ୍ ମାଧ୍ୟମ ଦେଇକି ଆମେ ତାଙ୍କୁ ରିକ୍ୱେଷ୍ଟ କରୁଛୁ, ସେମାନେ ସହଯୋଗ କରନ୍ତୁ, ପ୍ରଶାସନ ମଧ୍ୟ ଏହାକୁ ସହଯୋଗ କରନ୍ତୁ। ଖାଲି ୟାଙ୍କୁ ନୁହେଁ, ଏଇଭଳିଆ ଯେତେ ଆମ ନଜରରେ ଆସୁଛନ୍ତି, ଏମାନଙ୍କୁ ସେମିତି ସାହାଯ୍ୟ ପ୍ରଶାସନ ଦ୍ୱାରା, ସରକାର ଦ୍ୱାରା ମଧ୍ୟ ସାହାଯ୍ୟ କରିବାର ଆବଶ୍ୟକ ରହିଛି। ଘର ଗୋଟେ ଆବଶ୍ୟକ ରହୁଛି ଏମାନଙ୍କ ପାଇଁ, ସୁନ୍ଦର ଗୋଟେ ସ୍ୱାସ୍ଥ୍ୟ ବ୍ୟବସ୍ଥା ଏମାନଙ୍କ ପାଇଁ ଆବଶ୍ୟକ କରୁଛି ଏବଂ ତାଙ୍କର ବଞ୍ଚିବା ପାଇଁ କ'ଣ କ'ଣ ଆବଶ୍ୟକ, ସେଇ ସବୁ ସୁବିଧା ତାଙ୍କୁ ନିହାତି ଆବଶ୍ୟକ କରୁଛି। ଆଉ ମୁଁ ଆଶା ରଖେ, ଯେଉଁ ସଂଗଠନ ମାନେ ଅଛନ୍ତି, ସୋସିଆଲ ୱାର୍କ କରୁଛନ୍ତି, ଆଉ ସରକାର, ପ୍ରଶାସନ, ଏମାନେ ନିଶ୍ଚିତ ଭାବରେ ସହଯୋଗ କରିବେ।